ᱛᱮᱦᱮᱧ ᱢᱟᱨᱟᱝ ᱢᱚᱱᱛᱨᱤ ᱱᱚᱨᱮᱱᱫᱨᱚ ᱢᱳᱫᱤ ᱰᱤᱡᱤᱴᱟᱞ ᱯᱮᱢᱮᱱᱴ ᱥᱚᱞᱭᱩᱥᱚᱱ ᱤ-ᱨᱩᱯᱤ ᱞᱚᱧᱪ ᱠᱮᱜᱼᱟᱭ᱾ ᱤ-ᱨᱩᱯᱤ ᱫᱚ ᱢᱤᱫᱴᱟᱝ QR code ᱟᱨ ᱵᱟᱝ SMS string based ᱤ-ᱵᱷᱟᱣᱩᱪᱟᱨ ᱠᱟᱱᱟ, ᱡᱟᱦᱟᱸᱛᱮ ᱥᱚᱡᱷᱮ ᱥᱚᱡᱷᱮ ᱵᱮᱱᱤᱯᱷᱤᱥᱤᱭᱟᱨᱤ ᱴᱷᱮᱱ ᱴᱟᱠᱟ ᱥᱮᱴᱮᱨᱚᱜᱼᱟ᱾ ᱱᱚᱣᱟ ᱯᱮᱢᱮᱱᱴ ᱯᱞᱟᱴᱯᱷᱚᱨᱢ ᱵᱮᱱᱟᱣ ᱟᱠᱟᱫᱼᱟᱭ National Payments Corporation of India᱾ ᱢᱟᱨᱟᱝ ᱢᱚᱱᱛᱨᱤ ᱟᱡᱟᱜ ᱜᱟᱞᱚᱪ ᱨᱮ ᱞᱟᱹᱭ ᱞᱮᱫ ᱛᱟᱦᱮᱱᱮ, ᱴᱮᱠᱱᱳᱞᱚᱡᱤ ᱵᱷᱟᱨᱚᱛ ᱛᱮᱦᱮᱧ ᱜᱚᱴᱟ ᱫᱩᱱᱤᱭᱟᱹ ᱨᱮ ᱩᱫᱩᱜ ᱟᱠᱚᱣᱟᱭ᱾ ᱴᱮᱠᱱᱳᱞᱚᱡᱤ ᱮᱰᱚᱯᱴ ᱨᱮ ᱵᱷᱟᱨᱚᱛ ᱦᱚᱸ ᱛᱟᱭᱚᱢ ᱨᱮ ᱵᱟᱹᱱᱩᱜ ᱟᱠᱟᱫᱮᱭᱟ᱾ आज देश डिजिटल गवर्नेंस को एक नया आयाम दे रहा है। ई-रूपी वाउचर देश में डिजिटल ट्रांजैक्शन को, डीबीटी को और प्रभावी बनाने में बहुत बड़ी भूमिका निभाने वाला है। इससे टारगेटेड, ट्रांसपेरेंट और लीकेज फ्री डिलीवरी में सभी को बड़ी मदद मिलेगी। 21वीं सदी का भारत आज कैसे आधुनिक टेक्नोलॉजी की मदद से आगे बढ़ रहा है, टेक्नोलॉजी को लोगों के जीवन से जोड़ रहा है, ई-रूपी उसका भी एक प्रतीक है। और मुझे खुशी है कि ये शुरुआत उस समय हो रही है जब देश आजादी के 75 वर्ष पर अमृत महोत्सव मना रहा है। ᱫᱤᱱᱟᱹᱢ ᱜᱮ ᱯᱮᱜᱟᱥᱟᱥ ᱢᱟᱢᱞᱟ ᱤᱫᱤ ᱠᱟᱛᱮᱱ ᱜᱮ ᱠᱟᱛᱷᱟ ᱨᱟᱠᱟᱵ ᱠᱟᱱᱟ ᱟᱨ ᱫᱤᱱ ᱜᱮ ᱟᱸᱡᱚᱢᱚᱜ ᱠᱟᱱᱟ᱾ ᱢᱚᱱᱥᱩᱱ ᱥᱚᱛᱨᱚ ᱮᱛᱚᱦᱚᱵ ᱢᱟᱲᱟᱝ ᱨᱮ ᱱᱚᱣᱟ ᱵᱟᱵᱚᱛ ᱛᱮ ᱵᱟᱲᱟᱭ ᱞᱮᱱ ᱛᱟᱦᱮᱸᱫ ᱟᱨ ᱟᱭᱢᱟ ᱜᱟᱱ ᱦᱚᱲᱟᱜ ᱯᱷᱳᱱ ᱠᱚ ᱴᱮᱯᱤᱝ ᱟᱠᱟᱱᱟ ᱢᱮᱱᱛᱮ ᱦᱚᱸ ᱵᱟᱲᱟᱭ ᱞᱮᱱᱟ᱾ ᱱᱚᱣᱟ ᱵᱤᱨᱳᱫᱷᱤ ᱫᱚᱞ ᱠᱚᱦᱚᱸ ᱠᱚ ᱢᱮᱱᱮᱜᱼᱟ ᱫᱚ ᱵᱟᱝᱟ, ᱱᱮᱥᱱᱟᱞ ᱥᱤᱠᱩᱨᱤᱴᱤ ᱨᱮᱱᱟᱜ ᱜᱷᱚᱴᱚᱱ ᱠᱟᱱᱟ᱾ ᱱᱚᱝᱠᱟᱱ ᱚᱠᱛᱚ ᱨᱮ ᱵᱤᱦᱟᱨ ᱨᱮ ᱵᱤᱡᱮᱯᱤ ᱮᱞᱟᱭ ᱢᱮᱱᱫᱚ ᱥᱤᱨᱟᱹ ᱢᱚᱱᱛᱨᱤ ᱞᱟᱹᱭ ᱥᱚᱫᱚᱨ ᱞᱮᱫ ᱛᱟᱦᱮᱱᱮ, ᱛᱚ ᱵᱟᱝᱟ ᱱᱚᱣᱟ ᱵᱟᱵᱚᱛ ᱛᱮ ᱪᱟᱨᱪᱟ ᱦᱩᱭᱩᱜ ᱢᱟ᱾ ᱥᱤᱨᱟᱹ ᱢᱚᱱᱛᱨᱤ ᱱᱤᱛᱤᱥ ᱠᱩᱢᱟᱨᱟᱜ ᱱᱚᱣᱟ ᱵᱟᱲᱛᱮ ᱵᱚᱱ ᱟᱸᱡᱚᱢᱟ ᱟᱨ ᱚᱱᱟ ᱥᱟᱶᱛᱮ ᱱᱚᱣᱟ ᱞᱟᱹᱭ ᱛᱟᱭᱚᱢ ᱟᱭᱢᱟ ᱞᱮᱠᱟᱱᱟᱜ ᱠᱟᱛᱷᱟ ᱠᱚᱦᱚᱸ ᱨᱟᱠᱟᱵ ᱟᱠᱟᱱᱟ᱾ नहीं, नहीं, बिल्कुल होना चाहिए। टेलीफोन टैपिंग की बात इतने दिनों से आ रही है, तो इस पर जरूर बात हो जानी चाहिए, चर्चा हो जानी चाहिए। इस पर तो हम पहले ही दिन पूछे हैं। तो आजकल तो जानते नहीं हैं ये सब चीज़, तो कई तरह से कौन कर लेगा। तो इसलिए इन सब चीज़ों पर तो पूरे तौर पर एक एक बात को देख करके उचित कदम उठाना चाहिए, मेरी समझ से। लेकिन क्या हुआ है, क्या नहीं हुआ है, ये पार्लियामेंट में कुछ लोग बोल रहे हैं और समाचार पत्रों में आ रहा है, तो उसी को देखते हैं हम लोग। लेकिन जो कुछ भी है, उसके पूरे तौर पर जांच करके कि आखिर किसी को किस तरह से फोन को लोग अपने ढंग से सुन रहे हैं या कुछ भी कर रहे हैं, उस पर कब्जा कर रहे हैं, क्या कर रहे हैं, ये तो पूरी बात आनी चाहिए। जब इतने दिनों से लगातार लोग बोल रहे हैं, तो उसके बारे में निश्चित रूप से इस पर मेरी समझ से जांच कर लेना चाहिए, ताकि जो भी सच्चाई हो, वो सामने आ जाए और कभी भी कोई किसी को डिस्टर्ब करने के लिए, परेशान करने के लिए कोई इस तरह का काम करता है, तो ये नहीं होना चाहिए। इसलिए इसके लिए जरूरी है कि सब चीज़ के बारे में ᱱᱚᱣᱟ ᱵᱟᱵᱚᱛ ᱛᱮ ᱛᱩᱱᱠᱷᱤ ᱦᱩᱭᱩᱜ ᱢᱟ ᱟᱨ ᱛᱩᱱᱠᱷᱤ ᱦᱩᱭ ᱞᱮᱱᱠᱷᱟᱱ ᱜᱮ ᱥᱟᱹᱨᱤ ᱠᱟᱛᱷᱟ ᱥᱟᱢᱟᱝ ᱛᱮ ᱦᱤᱡᱩᱜᱼᱟ ᱢᱮᱱᱛᱮ ᱵᱤᱦᱟᱨ ᱥᱤᱨᱟᱹ ᱢᱚᱱᱛᱨᱤ ᱱᱤᱛᱤᱥ ᱠᱩᱢᱟᱨ ᱞᱟᱹᱭ ᱥᱚᱫᱚᱨ ᱞᱮᱫ ᱛᱟᱦᱮᱸᱱ᱾ ᱚᱱᱟ ᱥᱟᱶ ᱥᱟᱶᱛᱮ ᱱᱚᱣᱟ ᱨᱮᱱᱟᱜ ᱨᱤᱭᱟᱠᱥᱚᱱ ᱦᱮᱡ ᱟᱠᱟᱱᱟ, ᱡᱟᱦᱟᱸ ᱛᱤᱱᱟᱹᱜ ᱜᱮ ᱛᱟᱦᱮᱸ ᱠᱟᱱ ᱛᱟᱦᱮᱸᱱ ᱠᱚ ᱵᱤᱨᱳᱫᱷᱤ ᱫᱚᱞ ᱨᱮᱱ ᱟᱹᱜᱩᱣᱟᱹᱱ, ᱱᱚᱣᱟ ᱢᱤᱫᱴᱟᱝ ᱟᱹᱰᱤ ᱢᱟᱨᱟᱝ ᱮᱢᱯᱟᱣᱟᱨᱢᱮᱱᱴ ᱞᱟᱹᱜᱤᱫ ᱟᱠᱚ ᱞᱟᱹᱜᱤᱫ ᱮ ᱠᱟᱹᱢᱤ ᱟᱠᱟᱫᱼᱟ᱾ ᱪᱮᱫᱟᱜ ᱥᱮ ᱟᱠᱚ ᱦᱚᱸᱠᱚ ᱢᱮᱱ ᱟᱠᱟᱫᱟ ᱵᱟᱝᱟ, ᱵᱤᱡᱮᱯᱤ ᱡᱟᱦᱟᱸᱭ ᱮᱞᱟᱭ, ᱵᱤᱡᱮᱯᱤ ᱥᱟᱞᱟᱜ ᱡᱚᱯᱲᱟᱣ ᱠᱟᱛᱮ ᱡᱟᱦᱟᱸᱭ ᱥᱚᱨᱠᱟᱨᱮ ᱵᱮᱱᱟᱣ ᱟᱠᱟᱫᱼᱟ, ᱩᱱᱤ ᱜᱮ ᱡᱚᱠᱷᱚᱱᱮ ᱢᱮᱱᱮᱜᱼᱟ, ᱥᱤᱨᱟᱹ ᱢᱚᱱᱛᱨᱤ ᱱᱤᱛᱤᱥ ᱠᱩᱢᱟᱨ ᱡᱚᱠᱷᱚᱱᱮ ᱢᱮᱱᱮᱜᱼᱟ, ᱮᱠᱟᱞ ᱜᱮ ᱱᱚᱣᱟ ᱵᱟᱵᱚᱛ ᱛᱮ ᱪᱟᱨᱪᱟ ᱦᱩᱭᱩᱜ ᱞᱟᱹᱠᱛᱤ ᱠᱟᱱᱟ ᱟᱨ ᱵᱤᱡᱮᱯᱤ ᱥᱟᱞᱟᱜ ᱛᱟᱦᱮᱱ ᱩᱱᱟᱹᱜ ᱵᱟᱝ ᱥᱚᱦᱚᱡᱟ ᱢᱮᱱᱛᱮ᱾ ᱱᱚᱣᱟ ᱵᱟᱵᱚᱛ ᱛᱮ ᱡᱮᱰᱤᱭᱩ ᱨᱤᱱᱤᱡ ᱟᱹᱜᱩᱣᱟᱹᱱ ᱢᱚᱱᱳᱡᱽ ᱡᱷᱟ ᱦᱚᱸᱭ ᱞᱟᱹᱭ ᱟᱠᱟᱫ ᱛᱟᱦᱮᱱ, ᱱᱤᱛᱚᱜ ᱥᱟᱱᱟᱢ ᱦᱚᱲ ᱠᱚ ᱵᱟᱲᱟᱭ ᱧᱟᱢᱮᱜᱼᱟ, ᱱᱚᱣᱟ ᱵᱟᱵᱚᱛ ᱛᱮ ᱪᱟᱨᱪᱟ ᱦᱩᱭᱩᱜ ᱢᱟ ᱢᱮᱱᱛᱮ᱾ देखिए, मेरा सीधे तौर पे मानना है कि उन्होंने जो एक्सटेंट देखा होगा, उसके बाद उनकी ज़ुबान से ये शब्द ये निकला है। मैं सिर्फ इस ईश्वर से दरखास्त करूंगा कि और उनसे आग्रह करूंगा कि वो इस मांग पर टिके रहें। किसी भय, किसी और फैक्टर के आधार पर कल को ये ना कहें कि मेरे बयान को तोड़ मरोड़ के पेश किया गया। मैं समझता हूँ, ये अगर वो कायम रहते हैं तो लगेगा कि हाँ, कुछ ना कुछ 2-4% अभी भी बचा हुआ है। एनडीए में कोई बचे ही नहीं एनडीए के। ले दे करके नीतीश जी ही हैं और ये रिश्ता मजबूरी का रिश्ता है। अब इस मजबूरी के रिश्ते रिसने लगते हैं। जाहिर तौर पर अगर नीतीश जी ने ये बात कही, मैं फिर से दोहरा रहा हूँ क्योंकि जहां जुडिशियरी की स्नूपिंग हो रही थी, संघ के लोगों की, मीडिया के लोगों की, अपोजिशन मेंबर्स की, इवन फौज के एक सेक्शन की, तो जाहिर तौर पर और ये हम सब जानते हैं कि एनएसओ कैसे ऑपरेट करता है। उसके मद्देनजर मैं पुनः दोहराता हूं, अगर नीतीश जी, the first BJP ally और the only one left in NDA, अगर वो ऐसा बोल रहे हैं तो ईश्वर उनकी इस जुबान को बरकरार रखे। कल को वो ये ना कहें भय में अपने बयान को बदल लें। हम सबसे पहले तो प्रधानमंत्री से मांग करते हैं कि क्यों ऐसा रुख लेके बैठे हुए हैं, कौन सा डर है उनको? दुनिया के सारे देशों ने अपने राष्ट्र की सुरक्षा के लिए पेगासस पे इन्वेस्टिगेशन दिया है, चाहे जर्मनी हो या चाहे इजराइल खुद भी हो। तो क्या इसमें डर क्या है उसको? ये डर है कि उसकी पोल खुल जाएगी? क्यों नहीं कर रहे हैं? हम बहस चाहते हैं किसानों की बात को लेके, महंगाई को लेके, क्यों नहीं कर रहे हैं? हाउस में आते नहीं है प्रधानमंत्री, गृह मंत्री नहीं आते, जो खुद गुनहगार के कटघरे में हैं। तो हम चाहेंगे कि हाउस में आए, अपोजिशन की बात को माने। और पुराना भाजपा का इतिहास देखो, पूरा विंटर सेशन और आधा मानसून सेशन कांग्रेस पावर में थी, नहीं चलने दिया। और उस वक्त भाजपा के नेता कहते थे कि सदन नहीं चलने देना भी लोकतंत्र में लोगों की आवाज उठाने का एक सही जरिया है। आज उनका मापदंड बदल गया है। ᱫᱷᱟᱱᱵᱟᱫᱽ ᱡᱚᱡᱽ ᱜᱚᱡ ᱢᱟᱢᱞᱟ ᱨᱮ ᱮᱠᱥᱚᱱ ᱢᱩᱰ ᱨᱮ ᱧᱮᱞ ᱟᱠᱟᱱᱟᱭ ᱮᱥᱟᱭᱴᱤ᱾ ᱛᱮᱦᱮᱧ ᱜᱷᱚᱴᱚᱱ ᱴᱷᱟᱶ ᱨᱮ ᱥᱮᱴᱮᱨ ᱠᱟᱛᱮᱱ ᱠᱨᱟᱭᱤᱢ ᱥᱤᱱ ᱮ ᱨᱤᱠᱨᱤᱭᱮᱴ ᱞᱮᱫ ᱛᱟᱦᱮᱱ᱾ ᱚᱱᱟ ᱥᱟᱶᱛᱮ ᱚᱱᱟ ᱴᱚᱴᱷᱟ ᱠᱚᱨᱮᱱᱟᱜ ᱚᱴᱳ ᱠᱚᱨᱮ ᱦᱚᱸᱭ ᱛᱩᱱᱠᱷᱤ ᱞᱮᱫ ᱛᱟᱦᱮᱱ᱾ ᱧᱮᱞ ᱞᱮᱫ ᱛᱟᱦᱮᱱᱮ ᱚᱠᱟᱛᱮ ᱜᱷᱚᱴᱚᱱ ᱦᱩᱭ ᱟᱠᱟᱱᱟ, ᱡᱟᱦᱟᱸ ᱛᱤᱱᱟᱹᱜ ᱜᱮ ᱵᱩᱡᱷᱟᱹᱣ ᱞᱮᱫ ᱛᱟᱦᱮᱱ ᱟᱠᱚ ᱯᱟᱥᱴᱟ ᱥᱮᱱ ᱠᱷᱚᱱ ᱫᱚ ᱦᱩᱭ ᱟᱠᱟᱱ ᱛᱟᱦᱮᱱ ᱱᱚᱣᱟᱛᱮ ᱯᱟᱞᱮᱱ ᱜᱷᱚᱴᱚᱱ, ᱚᱱᱠᱟᱱᱟᱜ ᱠᱚᱠᱚ ᱛᱩᱱᱠᱷᱤ ᱟᱠᱟᱫᱼᱟ᱾ ᱱᱤᱛ ᱫᱷᱟᱹᱵᱤᱡ ᱛᱮ 205 ᱜᱚᱴᱟᱝ ᱚᱴᱳ ᱦᱚᱸ ᱟᱴᱚᱠ ᱫᱚᱦᱚ ᱟᱠᱟᱫᱼᱟᱭ ᱮᱥᱟᱭᱴᱤ᱾ ᱥᱟᱶᱛᱮ ᱚᱱᱟ ᱥᱩᱨ ᱥᱟᱰᱜᱮ ᱴᱚᱴᱷᱟ ᱨᱮᱱᱟᱜ ᱦᱳᱴᱮᱞ ᱠᱚᱨᱮ ᱦᱚᱸ ᱥᱮᱱ ᱠᱟᱛᱮ ᱛᱩᱱᱠᱷᱤ ᱞᱮᱫᱼᱟᱭ᱾ ᱱᱚᱣᱟ ᱜᱷᱚᱴᱚᱱ ᱨᱮ ᱮᱥᱟᱭᱴᱤ ᱱᱤᱛ ᱫᱷᱟᱹᱵᱤᱡ ᱛᱮ ᱵᱟᱨᱭᱟ ᱯᱩᱞᱤᱥ, ᱢᱮᱱᱫᱚ ᱥᱚᱨᱠᱟᱨ ᱯᱟᱥᱴᱟ ᱥᱮᱱ ᱠᱷᱚᱱ ᱵᱟᱨᱭᱟ ᱯᱩᱞᱤᱥ ᱥᱟᱥᱯᱮᱱᱰ ᱟᱠᱟᱫ ᱠᱤᱱᱟ ᱠᱚ᱾ ᱱᱚᱣᱟ ᱢᱤᱫᱴᱟᱝ ᱢᱟᱨᱟᱝ ᱜᱷᱚᱴᱚᱱ ᱠᱟᱱᱟ᱾ ᱱᱤᱛᱚᱜ ᱵᱷᱳᱨ ᱛᱮ ᱱᱚᱣᱟ ᱥᱚᱞᱦᱮ ᱨᱮᱱᱟᱜ ᱠᱩᱨᱩᱢᱩᱴᱩ ᱨᱮ ᱢᱮᱱᱟᱭᱟ ᱟᱨ ᱥᱤᱵᱤᱟᱭ ᱛᱩᱱᱠᱷᱤ ᱞᱟᱹᱜᱤᱫ ᱦᱚᱸ ᱟᱸᱫᱮ ᱮᱢ ᱟᱠᱟᱫ ᱟᱭ ᱯᱚᱱᱚᱛ ᱥᱚᱨᱠᱟᱨ᱾ ᱮᱱᱛᱮ ᱨᱮᱦᱚᱸ ᱱᱤᱛᱚᱜ SIT ᱟᱡ ᱯᱟᱥᱴᱟ ᱥᱮᱱ ᱠᱷᱚᱱ ᱠᱩᱨᱩᱢᱩᱴᱩᱭ ᱪᱷᱩᱴᱟᱹᱣ ᱟᱠᱟᱱᱟ᱾ ᱪᱤᱠᱟᱹᱛᱮ ᱞᱚᱜᱚᱱ ᱠᱷᱚᱱ ᱞᱚᱜᱚᱱ ᱱᱚᱣᱟ ᱜᱚᱡ ᱨᱮᱱᱟᱜ ᱢᱟᱢᱞᱟ ᱢᱮᱱᱟᱜᱼᱟ, ᱱᱚᱣᱟ ᱢᱟᱲᱟᱝ ᱠᱷᱚᱱ ᱜᱮ ᱢᱤᱫᱴᱟᱝ ᱛᱟᱦᱮᱸ ᱠᱟᱱ ᱛᱟᱦᱮᱸᱫ ᱯᱞᱟᱱ ᱠᱟᱛᱮᱫ, ᱥᱮ ᱱᱚᱝᱠᱟ ᱜᱮ ᱢᱤᱫᱴᱟᱝ ᱮᱠᱥᱤᱰᱮᱱᱴ ᱠᱟᱱ ᱛᱟᱦᱮᱸᱫ, ᱚᱱᱟ ᱪᱤᱠᱟᱹᱛᱮ ᱥᱚᱞᱦᱮᱜᱼᱟ, ᱚᱱᱟ ᱤᱫᱤ ᱠᱟᱛᱮᱫ ᱱᱤᱛᱚᱜ ᱟᱭᱢᱟ ᱠᱩᱨᱩᱢᱩᱴᱩ ᱨᱮ SIT ᱦᱚᱸ ᱢᱮᱱᱟᱭᱟ᱾ विभिन्न पहलुओं पर अनुसंधान जारी है, लेकिन बस ये हम बताना चाहेंगे, आज हम लोगों ने मेजर एक ड्राइव चलाया था पूरे ज़िले में। करीब 243 लोगों को हम लोग पकड़ कर लाए, उनसे पूछताछ किया। करीब 17 गिरफ्तारियां हुई हैं विभिन्न अलग-अलग कांडों में। करीब 53 जो होटल्स थे, उनको हम लोगों ने चेक किया है और करीब 250 ऑटो को जो प्रॉपर कागजात के साथ नहीं थे या लाइसेंस नहीं था। बोले ना, कुल 241 लोगों को हम लोगों ने पूरे डिस्ट्रिक्ट में हम लोगों ने पकड़ा है, उनसे पूछताछ की जा रही है और विभिन्न पहलुओं पर हम लोग जांच कर रहे हैं। ᱛᱮᱦᱮᱧ ᱡᱟᱦᱟᱸ ᱜᱷᱚᱴᱚᱱ ᱦᱩᱭ ᱠᱟᱱᱟ, ᱢᱮᱱᱫᱚ ᱡᱷᱚᱛᱚ ᱛᱩᱱᱠᱷᱤ ᱨᱮᱱᱟᱜ ᱠᱟᱛᱷᱟ, ᱠᱨᱟᱭᱤᱢ ᱥᱤᱱ ᱨᱤᱠᱨᱤᱭᱮᱴ ᱨᱮᱱᱟᱜ ᱠᱟᱛᱷᱟ, ᱱᱚᱣᱟ ᱵᱟᱵᱚᱛ ᱠᱚᱛᱮ ᱡᱟᱹᱥᱛᱤ ᱠᱟᱭᱛᱮ ᱜᱟᱯᱟᱞᱢᱟᱨᱟᱣ ᱞᱟᱹᱜᱤᱫ ᱛᱮ ᱯᱷᱳᱱ ᱠᱚᱞ ᱨᱮ ᱡᱚᱯᱲᱟᱣ ᱨᱮ ᱢᱮᱱᱟᱭᱟ ᱥᱤᱱᱤᱭᱚᱨ ᱡᱟᱨᱱᱟᱞᱤᱥᱴ ᱫᱟᱥᱢᱟᱛ ᱥᱚᱨᱮᱱ ᱜᱚᱢᱠᱮ᱾ ᱫᱟᱥᱢᱟᱛ ᱜᱚᱢᱠᱮ, ᱱᱤᱛᱚᱜ ᱡᱟᱦᱟᱸ ᱞᱮᱠᱟ ᱧᱮᱞᱚᱜ ᱠᱟᱱᱟ, SIT ᱯᱩᱨᱟᱹ ᱪᱷᱩᱴᱟᱹᱣ ᱠᱟᱱᱟ ᱟᱡ ᱯᱟᱥᱴᱟ ᱥᱮᱱ ᱠᱷᱚᱱ ᱞᱚᱜᱚᱱ ᱠᱷᱚᱱ ᱞᱚᱜᱚᱱ ᱱᱚᱣᱟ ᱢᱟᱢᱞᱟ ᱥᱚᱞᱦᱮ ᱞᱟᱹᱜᱤᱫ᱾ ᱟᱨ ᱢᱤᱫ ᱦᱤᱥᱟᱹᱵ ᱛᱮ ᱥᱩᱯᱨᱤᱢ ᱠᱳᱨᱴ ᱦᱚᱸ ᱢᱮᱱ ᱞᱮᱫ ᱛᱟᱦᱮᱱ ᱫᱚ, ᱡᱟᱦᱟᱸ ᱨᱤᱯᱳᱨᱴ ᱠᱚ ᱢᱮᱱᱟᱜᱼᱟ ᱡᱷᱟᱲᱠᱷᱚᱸᱰ ᱠᱷᱚᱱ ᱞᱚᱜᱚᱱ ᱠᱷᱚᱱ ᱞᱚᱜᱚᱱ ᱧᱟᱢᱚᱜ ᱢᱟ᱾ ᱪᱮᱫ ᱞᱮᱠᱟ ᱧᱮᱞᱚᱜ ᱠᱟᱱᱟ ᱞᱟᱦᱟ ᱥᱮᱱ ᱱᱚᱣᱟ ᱨᱮᱱᱟᱜ ᱰᱟᱦᱟᱨ? ᱱᱮ ᱱᱤᱛᱚᱜ ᱚᱱᱟ ᱡᱟᱡᱽ ᱢᱟᱨᱰᱟᱨ ᱠᱮᱥ ᱨᱮ ᱚᱸᱰᱮ ᱫᱷᱟᱱᱵᱟᱫᱽ ᱨᱮ ᱡᱟᱦᱟᱸᱭ SSP ᱢᱮᱱᱟᱭᱟ ᱥᱚᱧᱡᱤᱵ ᱠᱩᱢᱟᱨ, ᱩᱱᱤᱭᱟᱜ ᱱᱮᱛᱨᱤᱛᱵ ᱨᱮ ᱟᱨ ᱱᱟᱛᱮ SIT team ᱡᱟᱦᱟᱸ ᱢᱮᱱᱟᱜ ᱠᱚᱣᱟ, ᱟᱹᱰᱤ ᱛᱟᱵᱟᱲᱛᱳᱲ, ᱢᱟᱱᱮ ᱡᱟᱦᱟᱸ ᱛᱤᱱᱟᱹᱜ ᱜᱮ ᱦᱳᱴᱮᱞ ᱠᱚ ᱢᱮᱱᱟᱜᱼᱟ, 53ᱴᱤ ᱦᱳᱴᱮᱞ ᱨᱮ ᱛᱚᱞᱟᱥᱤ ᱚᱵᱷᱤᱭᱟᱱ ᱠᱚ ᱪᱟᱞᱟᱣ ᱟᱠᱟᱫᱼᱟ᱾ ᱚᱸᱰᱮ 17ᱴᱤ ᱦᱚᱲ ᱠᱚ ᱜᱨᱮᱯᱛᱟᱨ ᱟᱠᱟᱫ ᱠᱚᱣᱟ᱾ ᱚᱱᱟ ᱥᱟᱶ ᱥᱟᱶᱛᱮ ᱟᱨᱦᱚᱸ 243 ᱥᱚᱱᱫᱤᱜᱫᱷ ᱡᱟᱦᱟᱸᱭ ᱦᱚᱲ ᱠᱟᱱᱟ ᱠᱚ, ᱡᱟᱦᱟᱸᱭ ᱧᱮᱞᱮᱫ ᱠᱚᱣᱟ ᱠᱚ ᱱᱚᱣᱟ ᱜᱷᱚᱴᱚᱱᱟ ᱥᱟᱞᱟᱜ ᱡᱚᱲᱟᱣ ᱦᱩᱭ ᱫᱟᱲᱮᱭᱟᱜᱼᱟ, ᱩᱱᱠᱩ ᱦᱚᱸᱠᱚ ᱠᱩᱞᱤᱭᱮᱫ ᱠᱚᱣᱟ᱾ ᱟᱨ ᱥᱟᱶ ᱥᱟᱶᱛᱮ ᱟᱨ ᱢᱤᱫᱴᱤᱡ ᱱᱚᱣᱟ ᱨᱮ ᱧᱮᱞ ᱠᱟᱱᱟ ᱡᱮ ᱜᱤᱨᱤᱰᱤ ᱠᱷᱚᱱ ᱡᱟᱦᱟᱸᱭ ᱫᱚ ᱩᱱᱠᱤᱱ ᱵᱟᱨᱭᱟ ᱠᱤᱱ ᱮᱨᱮᱥᱴ ᱟᱠᱟᱱ, ᱡᱟᱦᱟᱸᱭ ᱴᱮᱢᱯᱩ ᱠᱤᱱ ᱞᱟᱲᱟᱣᱮᱫ ᱠᱟᱱ ᱛᱟᱦᱮᱸ ᱠᱟᱱᱟ, ᱩᱱᱠᱤᱱ ᱴᱷᱮᱱ ᱦᱚᱸ ᱞᱟᱜᱟᱛᱟᱨ ᱠᱩᱞᱤ ᱪᱟᱞᱟᱜ ᱠᱟᱱᱟ᱾ ᱪᱮᱠᱟᱛᱮ ᱚᱸᱰᱮ ᱡᱟᱦᱟᱸᱭ ᱤᱭᱟᱹ ᱢᱮᱱᱟᱭᱟ, ᱡᱟᱦᱟᱸᱭ ᱴᱮᱢᱯᱩ ᱞᱟᱜᱟᱭᱮᱫ ᱛᱟᱦᱮᱸ ᱠᱟᱱᱟᱭ, ᱡᱟᱦᱟᱸᱭ ᱫᱚ ᱚᱱᱟ ᱜᱤᱨᱤᱰᱤ ᱨᱤᱱᱤᱡ ᱠᱟᱱᱟᱭ, ᱦᱩᱭ ᱫᱟᱲᱮᱭᱟᱜᱼᱟ ᱠᱤᱪᱷᱩ ᱚᱸᱰᱮ ᱠᱞᱩ ᱧᱟᱢᱚᱜ, ᱚᱱᱟ ᱤᱫᱤ ᱠᱟᱛᱮ᱾ ᱟᱨ ᱥᱟᱶ ᱥᱟᱶᱛᱮ ᱱᱚᱰᱮ IAS ᱡᱟᱦᱟᱸᱭ ᱯᱨᱚᱥᱤᱠᱷᱩ ᱱᱤᱞᱚᱢᱵᱤᱛ ᱡᱟᱦᱟᱸᱭ ᱛᱟᱦᱮᱸ ᱠᱟᱱᱟᱭ, ᱚᱸᱰᱮ CCTV ᱡᱟᱦᱟᱸ ᱤᱫᱤ ᱠᱟᱛᱮ ᱩᱱᱟᱹᱜ ᱦᱟᱝᱜᱟᱢᱟ ᱦᱩᱭ ᱟᱠᱟᱱᱟ, ᱩᱱᱤ ᱦᱚᱸᱠᱚ ᱱᱤᱞᱚᱢᱵᱤᱛ ᱟᱠᱟᱫᱮᱭᱟ᱾ ᱟᱨ ᱯᱟᱛᱷᱚᱨᱰᱤ ᱨᱤᱱᱤᱡ ᱡᱟᱦᱟᱸᱭ ᱛᱷᱟᱱᱟ ᱯᱨᱚᱵᱷᱟᱨᱤ ᱢᱮᱱᱟᱭᱟ, ᱩᱱᱤ ᱦᱚᱸ ᱱᱤᱞᱚᱢᱵᱤᱛ ᱟᱠᱟᱱᱟᱭ᱾ ᱛᱚ ᱱᱚᱜᱼᱚᱭ ᱩᱱᱟᱹᱜ ᱢᱟᱨᱟᱝ ᱠᱟᱨᱣᱟᱭ ᱧᱮᱞᱚᱜ ᱠᱟᱱᱟ ᱟᱨ ᱱᱤᱛᱚᱜ ᱫᱷᱟᱹᱨᱤᱡ ᱚᱱᱠᱟ ᱢᱮᱱ ᱠᱞᱩ ᱨᱮᱫᱚ ᱵᱟᱝ ᱥᱮᱴᱮᱨ ᱟᱠᱟᱱᱟ ᱡᱮ, ᱢᱟᱱᱮ ᱡᱮ ᱢᱟᱢᱞᱟ ᱪᱮᱫ ᱠᱟᱱᱟ᱾ ᱚᱠᱟ ᱥᱮᱱ ᱱᱚᱣᱟ ᱨᱮᱦᱮᱫ ᱠᱚ ᱡᱟᱦᱟᱸ ᱢᱮᱱᱟᱜᱼᱟ ᱱᱚᱣᱟ ᱠᱮᱥ ᱨᱮᱱᱟᱜ, ᱱᱚᱣᱟ ᱱᱤᱛᱚᱜ ᱡᱟᱦᱟᱸ ᱢᱟᱢᱞᱟ ᱢᱮᱱᱟᱜᱼᱟ, ᱱᱚᱣᱟ ᱨᱮᱱᱟᱜ ᱨᱮᱦᱮᱫ ᱠᱚ ᱚᱠᱟ ᱥᱮᱱ ᱯᱟᱥᱱᱟᱣ ᱠᱟᱱᱟ ᱢᱮᱱᱛᱮ ᱡᱟᱦᱟᱸ ᱞᱮᱠᱟᱱᱟᱜ ᱠᱟᱛᱷᱟ ᱯᱩᱞᱤᱥ ᱱᱤᱛᱚᱜ ᱵᱷᱳᱨ ᱛᱮ ᱢᱮᱱ ᱥᱚᱫᱚᱨ ᱟᱠᱟᱫᱼᱟᱭ? ᱥᱚᱧᱡᱤᱵ ᱠᱩᱢᱟᱨ ᱚᱱᱠᱟ ᱟᱥᱯᱟᱥ ᱫᱚ ᱵᱟᱭ ᱢᱮᱱ ᱟᱠᱟᱫᱼᱟ᱾ ᱟᱫᱚ ᱩᱱᱤ ᱢᱮᱱ ᱟᱠᱟᱫᱼᱟᱭ ᱡᱮ ᱞᱚᱜᱚᱱ ᱛᱮ ᱞᱚᱜᱚᱱ ᱟᱞᱮ ᱡᱟᱦᱟᱸᱭ ᱱᱟᱜ ᱢᱟᱱᱮ ᱥᱚᱱᱫᱤᱜᱽᱫᱷ ᱠᱟᱱᱟᱭ, ᱠᱤᱪᱷᱩ ᱠᱤᱪᱷᱩ ᱠᱞᱩ ᱠᱚ ᱧᱟᱢ ᱟᱠᱟᱫ, ᱚᱱᱟ ᱤᱫᱤ ᱠᱟᱛᱮ ᱡᱟᱦᱟᱸ ᱛᱤᱱᱟᱹᱜ ᱜᱮ ᱦᱳᱴᱮᱞ ᱛᱟᱦᱮᱸ ᱠᱟᱱᱟ, ᱡᱟᱦᱟᱸ ᱡᱮ 53ᱴᱤ ᱦᱳᱴᱮᱞ ᱨᱮᱠᱚ ᱡᱟᱸᱪ ᱚᱵᱷᱤᱭᱟᱱ ᱠᱚ ᱪᱟᱞᱟᱣ ᱟᱠᱟᱫᱼᱟ, 17ᱴᱤ ᱠᱚ ᱜᱨᱮᱯᱛᱟᱨᱤ ᱟᱠᱟᱫ ᱠᱚᱣᱟ᱾ ᱦᱩᱭ ᱫᱟᱲᱮᱭᱟᱜᱼᱟ ᱚᱱᱟ ᱵᱤᱪ ᱠᱷᱚᱱ ᱦᱚᱸ ᱡᱟᱦᱟᱸᱭ ᱠᱚ ᱦᱩᱭ ᱫᱟᱲᱮᱭᱟᱜᱼᱟ, ᱟᱨ ᱠᱤ ᱵᱟᱝᱢᱟ ᱚᱸᱰᱮ ᱠᱷᱚᱱ ᱡᱩᱫᱤ ᱡᱟᱦᱟᱱᱟᱜ ᱠᱞᱩ ᱠᱚ ᱧᱟᱢ ᱠᱷᱟᱱ ᱟᱹᱰᱤ ᱞᱚᱜᱚᱱ ᱜᱮ ᱱᱟᱦᱟᱜ ᱡᱟᱦᱟᱸ ᱵᱟᱝ ᱡᱟᱦᱟᱱᱟᱜ ᱠᱚ ᱥᱟᱵ ᱧᱟᱢᱮᱭᱟ ᱵᱩᱡᱷᱟᱹᱜ ᱠᱟᱱᱟ᱾ ᱛᱟᱥᱢᱟ ᱫᱚ ᱜᱚᱢᱠᱮ ᱠᱟᱛᱷᱟ ᱨᱟᱠᱟᱵ ᱞᱮᱱ ᱛᱟᱦᱮᱸᱱ, ᱢᱤᱫᱴᱟᱝ ᱡᱟᱦᱟᱸ ᱢᱤᱫᱴᱟᱝ ᱢᱟᱢᱞᱟ ᱨᱮ ᱡᱟᱡᱽ ᱟᱡ ᱯᱟᱥᱴᱟ ᱥᱮᱫ ᱠᱷᱚᱱ ᱢᱤᱫᱴᱟᱝ ᱠᱨᱤᱢᱤᱱᱟᱞ ᱛᱟᱦᱮᱸ ᱠᱟᱱ ᱛᱟᱦᱮᱸᱱ, ᱩᱱᱤ ᱦᱟᱜ ᱢᱟᱢᱞᱟ ᱨᱮ ᱡᱟᱡᱽ ᱱᱚᱣᱟ ᱵᱟᱵᱚᱛ ᱛᱮ ᱡᱟᱦᱟᱸ ᱪᱮᱫ ᱠᱟᱛᱷᱟ ᱠᱚ ᱜᱮ ᱡᱟᱦᱟᱸ ᱪᱮᱫ ᱨᱟᱭ ᱮ ᱮᱢ ᱠᱮᱭᱟ ᱥᱮ ᱪᱮᱫ, ᱚᱱᱟ ᱤᱫᱤ ᱠᱟᱛᱮᱱ ᱦᱚᱸ ᱡᱚᱯᱲᱟᱣ ᱚᱱᱟ ᱥᱟᱞᱟᱜ ᱢᱮᱱᱟᱜᱼᱟ᱾ ᱪᱮᱫ ᱞᱮᱠᱟ ᱵᱩᱡᱷᱟᱹᱜ ᱠᱟᱱᱟ ᱱᱤᱛᱚᱜ ᱫᱷᱟᱹᱵᱤᱡ ᱛᱮ? ᱢᱮᱱ ᱜᱟᱱᱚᱜᱼᱟ, ᱦᱩᱭ ᱦᱚᱸ ᱫᱟᱲᱮᱭᱟᱜᱼᱟ᱾ ᱪᱮᱫ ᱞᱮᱠᱟᱨᱮ ᱡᱟᱦᱟᱸ ᱛᱤᱱᱟᱹᱜ ᱜᱮ ᱱᱚᱣᱟ ᱡᱮ ᱱᱚᱜᱼᱚ ᱱᱚᱝᱠᱟᱱᱟᱜ ᱜᱷᱚᱴᱚᱱ ᱠᱚ ᱦᱩᱭᱩᱜᱼᱟ, ᱱᱚᱣᱟ ᱯᱤᱪᱷᱮ ᱨᱮ ᱟᱹᱰᱤ ᱢᱟᱨᱟᱝ ᱢᱟᱱᱮ ᱥᱟᱡᱤᱥ ᱛᱟᱦᱮᱱ ᱜᱮᱭᱟ᱾ ᱟᱨ ᱡᱟᱡᱽ ᱠᱚᱢᱟ ᱫᱤᱱᱟᱹᱢ ᱜᱮ ᱡᱟᱦᱟᱸ ᱵᱟᱝ ᱡᱟᱦᱟᱸ ᱢᱟᱢᱞᱟ ᱨᱮ ᱟᱠᱚᱣᱟᱜ ᱤᱭᱟᱹ ᱰᱤᱥᱤᱡᱚᱱ ᱠᱚ ᱮᱢ ᱟᱠᱟ ᱠᱚ ᱛᱟᱦᱮᱱᱟ᱾ ᱦᱩᱭ ᱫᱟᱲᱮᱭᱟᱜᱼᱟ ᱚᱠᱚᱭ ᱪᱚ ᱚᱱᱠᱟ ᱵᱟᱝ ᱮ ᱠᱩᱥᱤᱭᱟᱠᱟᱱ ᱟᱨ ᱩᱱᱤ ᱱᱚᱜᱼᱚ ᱱᱚᱝᱠᱟ ᱢᱟᱱᱮ ᱠᱤᱪᱷᱩ ᱥᱟᱡᱤᱥ ᱠᱟᱛᱮ ᱦᱩᱭ ᱫᱟᱲᱮᱭᱟᱜᱼᱟ ᱩᱱᱤ ᱜᱚᱡ ᱦᱚᱪᱚ ᱟᱠᱟᱫᱮ, ᱚᱱᱟ ᱦᱚᱸ ᱦᱩᱭ ᱫᱟᱲᱮᱭᱟᱜᱼᱟ᱾ ᱢᱮᱱᱠᱷᱟᱱ ᱱᱤᱛᱚᱜ ᱫᱷᱟᱹᱨᱤᱡ ᱢᱟ ᱡᱟᱦᱟᱸ ᱧᱮᱞᱚᱜ ᱠᱟᱱᱟ ᱡᱮ ᱩᱱᱤ ᱫᱚ ᱴᱮᱢᱯᱩ ᱛᱮ ᱮᱠᱥᱤᱰᱮᱱᱴ ᱟᱠᱟᱱᱟᱭ, ᱢᱮᱱᱠᱷᱟᱱ ᱡᱟᱦᱟᱸ ᱞᱮᱠᱟ ᱚᱱᱟ ᱪᱤᱛᱟᱹᱨ ᱠᱚ ᱧᱮᱞᱚᱜ ᱠᱟᱱ ᱛᱟᱦᱮᱸ ᱠᱟᱱᱟ, ᱡᱟᱦᱟᱸ ᱡᱮ ᱥᱚᱧᱡᱤᱵ ᱠᱩᱢᱟᱨ ᱮ ᱢᱮᱱᱮᱫ ᱠᱟᱱᱟ, ᱡᱟᱦᱟᱸ ᱞᱮᱠᱟ CCTV ᱨᱮᱱᱟᱜ᱾ CCTV ᱡᱟᱦᱟᱸ ᱞᱮᱠᱟ ᱯᱷᱩᱴᱮᱡᱽ ᱡᱟᱦᱟᱸ ᱧᱮᱞᱚᱜ ᱠᱟᱱᱟ, ᱢᱟᱱᱮ ᱚᱱᱟ ᱫᱚ ᱟᱡ ᱛᱮ ᱢᱟᱱᱮ ᱮᱠᱥᱤᱰᱮᱱᱴ ᱟᱠᱟᱱ ᱞᱮᱠᱟ ᱫᱚ ᱵᱟᱭ ᱧᱮᱞᱚᱜ ᱠᱟᱱᱟ ᱢᱮᱱᱛᱮ᱾ ᱵᱟᱲᱟᱭ ᱛᱩᱞᱩᱡ ᱛᱮ ᱦᱩᱭ ᱟᱠᱟᱱ ᱞᱮᱠᱟ᱾ ᱟᱭᱢᱟ ᱥᱟᱨᱦᱟᱣ ᱫᱟᱥᱢᱟᱛ ᱜᱚᱢᱠᱮ, ᱱᱚᱣᱟ ᱠᱟᱛᱷᱟ ᱠᱚ ᱞᱟᱹᱭ ᱥᱚᱫᱚᱨ ᱞᱟᱹᱜᱤᱫ ᱛᱮ᱾ ᱡᱟᱦᱟᱸ ᱞᱮᱠᱟ ᱱᱚᱣᱟ ᱜᱷᱚᱴᱚᱱ ᱦᱩᱭ ᱞᱮᱱ ᱛᱟᱦᱮᱸᱱ ᱟᱨ ᱤᱱᱟᱹ ᱛᱟᱭᱚᱢ ᱛᱟᱭᱚᱢ ᱛᱮᱜᱮ ᱥᱤᱥᱤᱴᱤᱵᱷᱤ ᱨᱮᱱᱟᱜ ᱯᱷᱩᱴᱮᱡᱽ ᱠᱚ ᱛᱟᱦᱮᱸ ᱠᱟᱱ ᱛᱟᱦᱮᱸᱫ᱾ ᱥᱤᱥᱤᱴᱤᱵᱷᱤ ᱨᱮᱱᱟᱜ ᱯᱷᱩᱴᱮᱡᱽ ᱛᱤᱧ ᱡᱚᱠᱷᱚᱱ ᱧᱮᱞ ᱦᱩᱭ ᱞᱮᱱ ᱛᱟᱦᱮᱸᱫ, ᱩᱱ ᱡᱚᱠᱷᱚᱱ ᱢᱤᱢᱤᱫ ᱫᱷᱟᱣ ᱩᱭᱦᱟᱹᱨᱚᱜ ᱠᱟᱱ ᱛᱟᱦᱮᱸᱫ ᱫᱚ ᱵᱟᱝᱟ, ᱱᱚᱣᱟ ᱜᱷᱚᱴᱚᱱ ᱫᱚ ᱱᱚᱝᱠᱟ ᱵᱟᱝ ᱦᱩᱭ ᱠᱟᱱᱟ᱾ ᱟᱨ ᱡᱟᱦᱟᱸ ᱛᱤᱱᱟᱹᱜ ᱜᱮ ᱧᱮᱞᱚᱜ ᱠᱟᱱᱟ ᱚᱱᱟ ᱪᱤᱛᱟᱹᱨ ᱨᱮ, ᱚᱱᱟ ᱪᱤᱛᱟᱹᱨ ᱵᱷᱤᱛᱤᱨ ᱨᱮ ᱡᱟᱦᱟᱸ ᱛᱤᱱᱟᱹᱜ ᱜᱮ ᱚᱸᱰᱮ ᱪᱟᱞᱟᱣ ᱠᱟᱱᱟ ᱚᱴᱳ ᱟᱨ ᱛᱟᱭᱚᱢ ᱥᱮᱱ ᱠᱷᱚᱱ ᱴᱷᱚᱠᱚᱨ ᱟᱠᱟᱫᱮᱭᱟᱭ ᱟᱨ ᱴᱷᱚᱠᱚᱨ ᱠᱟᱛᱮᱱ ᱜᱚᱡ ᱩᱛᱟᱹᱨ ᱟᱠᱟᱱᱟᱭ᱾ ᱱᱚᱣᱟ ᱫᱚ ᱯᱟᱞᱮᱱ ᱟᱹᱰᱤ ᱡᱤᱞᱤᱧ ᱥᱮᱫ ᱱᱚᱣᱟ ᱨᱮᱱᱟᱜ ᱡᱟᱦᱟᱸ ᱨᱮᱦᱮᱫ ᱠᱚ ᱢᱮᱱᱟᱜᱼᱟ, ᱚᱱᱟ ᱠᱚ ᱯᱟᱥᱱᱟᱣ ᱟᱠᱟᱱᱟ ᱱᱤᱛᱚᱜ ᱵᱷᱳᱨ ᱛᱮ᱾ ᱞᱟᱦᱟ ᱥᱮᱫ ᱵᱚᱱ ᱪᱟᱞᱟᱜᱼᱟ, ᱟᱨ ᱢᱤᱫ ᱠᱷᱚᱵᱚᱨ ᱵᱚᱱ ᱧᱮᱞᱟ᱾ ᱛᱨᱤᱯᱩᱨᱟ ᱨᱮᱱᱟᱜ ᱟᱜᱚᱨᱛᱟᱞᱟ ᱨᱮ ᱴᱤᱮᱢᱥᱤ ᱦᱟᱜ ᱪᱤᱨ ᱵᱤᱡᱮᱯᱤ ᱚᱲᱮᱡ ᱟᱠᱟᱫᱼᱟᱭ ᱢᱮᱱᱛᱮ ᱟᱨ ᱪᱟᱯᱟᱫ ᱜᱤᱰᱤ ᱟᱠᱟᱫᱼᱟᱭ ᱢᱮᱱᱛᱮ ᱟᱨᱳᱯ ᱞᱟᱜᱟᱣᱮᱫᱼᱟᱭ ᱴᱤᱮᱢᱥᱤ ᱵᱤᱡᱮᱯᱤ ᱪᱮᱛᱟᱱ ᱨᱮ᱾ ᱚᱵᱷᱤᱥᱮᱠ ᱵᱟᱱᱟᱨᱡᱤ ᱚᱸᱰᱮ ᱦᱤᱨᱤ ᱞᱟᱹᱜᱤᱫ ᱮ ᱥᱮᱱ ᱟᱠᱟᱱᱟ ᱟᱨ ᱛᱨᱤᱯᱩᱨᱟ ᱥᱮᱴᱮᱨᱚᱜ ᱢᱟᱲᱟᱝ ᱨᱮᱜᱮ ᱱᱚᱝᱠᱟᱱᱟᱜ ᱜᱷᱚᱴᱚᱱ ᱦᱩᱭ ᱟᱠᱟᱱᱟ᱾ ᱱᱚᱣᱟ ᱧᱮᱞ ᱞᱮᱱ ᱛᱟᱦᱮᱸᱱ ᱚᱵᱷᱤᱥᱮᱠ ᱵᱟᱱᱟᱨᱡᱤ ᱦᱟᱜ ᱜᱟᱹᱰᱤ ᱪᱮᱛᱟᱱ ᱨᱮᱦᱚᱸ ᱟᱭᱢᱟ ᱦᱚᱲ ᱠᱚ ᱮᱴᱮᱠ ᱞᱮᱫ ᱛᱟᱦᱮᱸᱱ, ᱡᱷᱟᱯᱴᱟᱣ ᱞᱮᱱ ᱛᱟᱦᱮᱸᱱ ᱠᱚ᱾ ᱟᱨ ᱱᱚᱣᱟ ᱢᱤᱫ ᱞᱮᱠᱟᱱᱟᱜ ᱟᱹᱰᱤ ᱢᱟᱨᱟᱝ ᱩᱭᱦᱟᱹᱨ ᱴᱷᱤᱠ ᱠᱟᱛᱮᱱ ᱱᱚᱣᱟ ᱜᱷᱚᱴᱚᱱ ᱠᱚ ᱜᱷᱚᱴᱟᱣᱮᱫᱼᱟ ᱢᱮᱱᱛᱮ ᱦᱚᱸ ᱴᱤᱮᱢᱥᱤ ᱯᱟᱥᱴᱟ ᱥᱮᱱ ᱠᱷᱚᱱ ᱟᱯᱷᱚᱛ ᱟᱠᱟᱱᱟ᱾ প্রায় 1-1.5 হাজার ফ্ল্যাগ লাগিয়েছি, আর পোস্টার আপনার প্রায় 50-60টা লাগিয়েছি। কিন্তু আজকে দেখতে পাচ্ছেন বিভিন্ন জায়গাতে আমাদের ফ্ল্যাগ ফেস্টুনগুলি নেই। গতকালকে রাত্র 2টো পর্যন্ত আমরা যখন ফ্ল্যাগ ফেস্টুন লাগাই, তখন পর্যন্ত প্রশাসনের ভূমিকা একদম, মানে, প্রশাসন গভর্নমেন্টের কাছে বিক্রি হয়ে গেছে, এইরকম হয়েছে। ᱵᱤᱡᱮᱯᱤ ᱯᱟᱞᱮᱫ ᱴᱤᱮᱢᱥᱤ ᱵᱟᱭ ᱧᱮᱞ ᱥᱟᱦᱟᱣ ᱫᱟᱲᱮᱭᱟᱭ ᱠᱟᱱᱟ, ᱚᱱᱠᱟᱱᱟᱜ ᱠᱟᱛᱷᱟ ᱴᱤᱮᱢᱥᱤ ᱨᱤᱱ ᱦᱚᱲ ᱠᱚᱦᱚᱸ ᱠᱚ ᱞᱟᱹᱭ ᱞᱮᱜᱼᱟ᱾ ᱚᱱᱟ ᱥᱟᱶᱛᱮ ᱴᱤᱮᱢᱥᱤ ᱨᱤᱱ ᱟᱹᱜᱩᱣᱟᱹᱱ ᱠᱚᱦᱚᱸ ᱠᱚ ᱞᱟᱹᱭ ᱠᱟᱜᱼᱟ᱾ ᱱᱚᱣᱟ ᱞᱮᱠᱟ ᱤᱫᱤ ᱠᱟᱛᱮ ᱵᱤᱡᱮᱯᱤ ᱦᱟᱜ ᱳᱭᱮᱥᱴ ᱵᱮᱝᱜᱚᱞ ᱨᱮ ᱴᱤᱮᱢᱥᱤ ᱥᱟᱞᱟᱜ ᱡᱟᱦᱟᱸ ᱠᱷᱟᱹᱯᱟᱹᱨᱤᱭᱟᱹ ᱛᱟᱦᱮᱸ ᱠᱟᱱᱟ, ᱢᱤᱫ ᱞᱮᱠᱟ ᱡᱟᱦᱟᱸ ᱮᱯᱮᱨ ᱦᱮᱸᱰᱮ ᱛᱟᱦᱮᱸ ᱠᱟᱱᱟ, ᱚᱱᱟ ᱵᱟᱹᱭ ᱵᱟᱹᱭ ᱛᱮ ᱱᱤᱛᱚᱜ ᱛᱨᱤᱯᱩᱨᱟ ᱛᱮᱦᱚᱸ ᱥᱮᱴᱮᱨ ᱟᱠᱟᱱᱟ᱾ ᱫᱤᱥᱚᱢ ᱨᱮᱱᱟᱜ ᱢᱚᱧᱪ ᱨᱮᱦᱚᱸ ᱧᱮᱞ ᱟᱠᱟᱱᱟ ᱫᱚ ᱪᱟᱞᱟᱣ ᱠᱟᱛᱮᱱ, ᱫᱤᱞᱞᱤ ᱛᱮ ᱪᱟᱞᱟᱣ ᱠᱟᱛᱮᱱ ᱳᱭᱮᱥᱴ ᱵᱮᱝᱜᱚᱞ ᱨᱤᱱᱤᱡ ᱥᱤᱨᱟᱹ ᱢᱚᱱᱛᱨᱤ ᱢᱚᱢᱚᱛᱟ ᱵᱮᱱᱟᱨᱡᱤ ᱦᱚᱸ ᱡᱟᱦᱟᱸ ᱛᱤᱱᱟᱹᱜ ᱜᱮ ᱵᱤᱨᱳᱫᱷᱤ ᱫᱚᱞ ᱨᱮᱱ ᱟᱹᱜᱩᱣᱟᱹᱱ ᱢᱮᱱᱟᱜ ᱠᱚᱣᱟ, ᱩᱱᱠᱩ ᱥᱟᱞᱟᱜ ᱛᱮ ᱧᱟᱯᱟᱢ ᱠᱟᱛᱮᱱ ᱮ ᱦᱮᱡ ᱞᱮᱱ ᱛᱟᱦᱮᱸᱱ᱾ ᱱᱚᱣᱟ ᱢᱤᱫᱴᱟᱝ ᱵᱷᱮᱜᱟᱨ ᱢᱟᱦᱚᱞ ᱵᱮᱱᱟᱣ ᱟᱠᱟᱱᱟ ᱟᱨ ᱱᱚᱝᱠᱟᱱ ᱦᱟᱞᱚᱛ ᱨᱮ ᱵᱩᱡᱷᱟᱹᱜ ᱠᱟᱱᱟ ᱫᱚ ᱵᱟᱝᱟ, ᱴᱤᱮᱢᱥᱤ ᱡᱳᱨᱫᱟᱨ ᱡᱚᱵᱟᱵ ᱡᱟᱦᱟᱸ ᱢᱮᱱᱟᱜᱼᱟ 224 ᱥᱟᱹᱦᱤᱛ ᱨᱮ ᱮᱢ ᱞᱟᱹᱜᱤᱫ ᱯᱟᱞᱮᱱ ᱮ ᱥᱟᱯᱲᱟᱜ ᱠᱟᱱᱟ ᱟᱨ ᱱᱤᱛᱚᱜ ᱠᱷᱚᱱ ᱜᱮ ᱚᱱᱟ ᱮᱯᱮᱨ ᱦᱮᱸᱰᱮ ᱠᱚ ᱧᱮᱞᱚᱜ ᱠᱟᱱ ᱜᱮᱭᱟ᱾ ᱢᱮᱱᱠᱷᱟᱱ ᱚᱱᱟ ᱟᱨᱳᱯ ᱠᱟᱱ ᱛᱟᱦᱮᱸᱱ ᱛᱤᱱᱟᱹᱜ ᱥᱟᱹᱨᱤᱭᱟ ᱮᱲᱮᱭᱟ, ᱚᱱᱟ ᱫᱚ ᱚᱠᱛᱚ ᱨᱮ ᱦᱮᱡ ᱞᱮᱱᱠᱷᱟᱱ ᱜᱮ ᱵᱟᱲᱟᱭᱚᱜᱼᱟ᱾ ᱞᱟᱦᱟ ᱥᱮᱱ ᱵᱚᱱ ᱧᱮᱞᱟ ᱟᱨ ᱢᱤᱫ ᱠᱷᱚᱵᱚᱨ᱾ ᱛᱮᱦᱮᱧ ᱥᱤᱨᱟᱹ ᱢᱚᱱᱛᱨᱤ ᱦᱮᱢᱚᱱᱛ ᱥᱚᱨᱮᱱ ᱪᱟᱞᱟᱣ ᱞᱮᱱ ᱛᱟᱦᱮᱱᱮ ᱡᱷᱟᱲᱠᱷᱚᱸᱰ ᱨᱤᱱᱤᱡ ᱯᱚᱱᱚᱛ ᱟᱹᱢᱞᱟᱹ ᱨᱚᱢᱮᱥ ᱵᱮᱸᱥ ᱟᱜ ᱡᱟᱱᱟᱢ ᱢᱟᱦᱟ ᱨᱮ ᱟᱡ ᱥᱟᱹᱜᱩᱱ ᱵᱮᱣᱨᱟ ᱮᱢ ᱞᱟᱹᱜᱤᱫ ᱛᱮ᱾ ᱟᱨ ᱧᱮᱞ ᱫᱟᱲᱮᱭᱟᱜᱼᱟ ᱵᱚᱱ ᱪᱤᱛᱟᱹᱨ ᱨᱮ, ᱚᱸᱰᱮ ᱢᱤᱫᱴᱟᱝ ᱫᱟᱨᱮ ᱢᱮᱱᱟᱜᱼᱟ, ᱩᱞ ᱫᱟᱨᱮ ᱢᱮᱱᱟᱜᱼᱟ, ᱟᱨ ᱚᱱᱟᱨᱮ ᱚᱱᱟ ᱮᱢ ᱠᱟᱛᱮᱱ ᱜᱮ ᱢᱤᱫ ᱦᱤᱥᱟᱹᱵ ᱛᱮ ᱡᱟᱦᱟᱸ ᱞᱮᱠᱟᱛᱮ ᱦᱟᱹᱨᱭᱟᱹᱲ ᱡᱷᱟᱲᱠᱷᱚᱸᱰ ᱨᱮᱱᱟᱜ ᱦᱟᱹᱨᱭᱟᱹᱲ ᱫᱤᱥᱚᱢ ᱨᱮᱱᱟᱜ ᱠᱟᱛᱷᱟ ᱩᱭᱦᱟᱹᱨ ᱦᱩᱭᱩᱜ ᱠᱟᱱᱟ, ᱯᱟᱞᱮᱱ ᱚᱱᱟᱜᱮ ᱱᱚᱣᱟ ᱨᱮᱱᱟᱜ ᱵᱮᱣᱨᱟ ᱛᱟᱦᱮᱸ ᱠᱟᱱᱟ᱾ ᱚᱱᱟ ᱡᱟᱱᱟᱢ ᱢᱟᱦᱟ ᱨᱮᱱᱟᱜ ᱥᱟᱹᱜᱩᱱ ᱵᱮᱣᱨᱟ ᱮᱢ ᱟᱠᱟᱫᱮᱭᱟᱭ ᱥᱤᱨᱟᱹ ᱢᱚᱱᱛᱨᱤ ᱦᱮᱢᱚᱱᱛ ᱥᱚᱨᱮᱱ ᱛᱮᱦᱮᱧ ᱡᱷᱟᱲᱠᱷᱚᱸᱰ ᱨᱤᱱᱤᱡ ᱯᱚᱱᱚᱛ ᱟᱹᱢᱞᱟᱹ ᱨᱚᱢᱮᱥ ᱵᱮᱸᱥᱟᱜ ᱡᱟᱱᱟᱢ ᱢᱟᱦᱟ᱾ ᱱᱤᱭᱩᱡᱽ 8 9 ᱱᱚᱰᱮ ᱜᱤᱧ ᱛᱷᱩᱠᱟᱹᱢᱮᱜᱼᱟ᱾